ᱪᱮᱫᱟᱜ ᱥᱮ ᱨᱳᱢᱟᱱ ᱨᱮᱫᱚ ᱰᱤ ᱛᱮᱜᱮ ᱫᱚ ᱦᱚᱸ ᱦᱩᱭᱩᱜ ᱠᱟᱱᱟ ᱟᱨ ᱰᱤ ᱛᱮᱜᱮ ᱰᱚ ᱦᱚᱸ ᱦᱩᱭᱩᱜ ᱠᱟᱱᱟ, ᱵᱟᱱᱟᱨ ᱜᱮ ᱦᱩᱭᱩᱜ ᱠᱟᱱᱟ᱾ ᱛᱚ ᱤᱧ ᱢᱮᱱᱟ, ᱛᱚ ᱨᱳᱢᱟᱱ ᱛᱮᱢᱟ ᱟᱨ ᱡᱟᱹᱥᱛᱤ ᱜᱮ ᱵᱟᱝ ᱯᱩᱥᱴᱟᱹᱜ ᱠᱟᱱ ᱛᱟᱵᱚᱱ᱾ ᱪᱮᱠᱟᱛᱮ ᱯᱩᱥᱴᱟᱹᱜ ᱠᱟᱱ ᱛᱟᱵᱚᱱᱟ? ᱮᱠᱟᱞ ᱵᱟᱝ ᱯᱩᱥᱴᱟᱹᱜ ᱠᱟᱱ ᱛᱟᱵᱚᱱᱟ᱾ ᱛᱚ ᱟᱵᱚ ᱫᱚ ᱵᱟᱵᱚ ᱨᱚᱲᱟ ᱚᱱᱟ ᱫᱚ, ᱚᱜᱽ ᱫᱚ ᱵᱟ᱾ ᱛᱚ ᱩᱫ, ᱟ, ᱚᱜ, ᱫᱟᱜ ᱦᱩᱭᱩᱜᱼᱟ᱾ ᱚᱱᱟ ᱫᱟᱜᱽ ᱡᱚᱠᱷᱚᱱᱮᱢ ᱢᱮᱱᱟ, ᱛᱚ ᱫᱟᱜᱽ ᱞᱟᱹᱜᱤᱫ ᱫᱚ ᱚᱱᱟᱨᱮ ᱚᱦᱚᱫ ᱞᱟᱜᱟᱣ ᱦᱩᱭᱩᱜᱼᱟ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ 4-5 ᱫᱤᱱ ᱠᱷᱚᱱ ᱵᱷᱤᱰᱤᱭᱳ ᱵᱟᱝ ᱵᱮᱱᱟᱣ ᱦᱩᱭ ᱠᱟᱱᱟ, ᱵᱟᱹᱧ ᱵᱮᱱᱟᱣ ᱫᱟᱲᱮ ᱟᱠᱟᱫ ᱛᱟᱵᱚᱱᱟ, ᱪᱮᱫᱟᱜ ᱥᱮ ᱟᱞᱮ ᱵᱟᱯᱞᱟ ᱨᱮ ᱵᱷᱤᱰᱤᱭᱳ ᱥᱩᱴ ᱞᱮ ᱪᱟᱞᱟᱣ ᱞᱮᱱᱟ᱾ ᱟᱞᱮᱭᱟᱜ ᱢᱤᱫᱴᱮᱱ ᱜᱨᱩᱯ ᱢᱮᱱᱟᱜᱼᱟ, ᱚᱱᱟ ᱠᱷᱚᱱ ᱟᱞᱮ ᱞᱮ ᱥᱮᱱ ᱞᱮᱱᱟ᱾ ᱟᱨ ᱚᱸᱰᱮ ᱜᱮ ᱧᱤᱫᱟᱹ ᱦᱚᱸ ᱵᱮᱸᱜᱮᱫ ᱦᱩᱭᱩᱜ ᱠᱟᱱ ᱛᱟᱦᱮᱸᱫ, ᱥᱤᱧ ᱢᱟᱨᱥᱟᱞ ᱦᱚᱸ ᱡᱟᱹᱯᱤᱫ ᱵᱟᱝ ᱦᱩᱭᱩᱜ ᱠᱟᱱ ᱛᱟᱦᱮᱸᱫ᱾ ᱥᱟᱱᱟᱢ ᱥᱟᱨᱟᱫᱤᱱ ᱜᱮ ᱵᱷᱤᱰᱤᱭᱳ ᱥᱩᱴ ᱦᱩᱭᱩᱜ ᱠᱟᱱ ᱛᱟᱦᱮᱱᱟ᱾ ᱚᱱᱠᱟ ᱩᱱᱠᱩ ᱡᱟᱦᱟᱸ ᱛᱤᱨᱮᱠᱚ ᱦᱚᱦᱚ ᱟᱢᱟ ᱥᱮ ᱡᱟᱦᱟᱸ ᱛᱤᱨᱮ ᱡᱟᱦᱟᱱᱟᱜ ᱠᱚ ᱠᱟᱹᱢᱤ ᱦᱚᱨᱟ ᱠᱚ ᱠᱟᱹᱢᱤᱭᱟᱠᱚ, ᱩᱱ ᱜᱷᱟᱹᱲᱤᱡ ᱚᱸᱰᱮ ᱵᱷᱤᱰᱤᱭᱳ ᱵᱮᱱᱟᱣ ᱦᱩᱭᱩᱜᱼᱟ᱾ ᱛᱚ ᱚᱱᱟ ᱠᱷᱟᱹᱛᱤᱨ ᱛᱮ ᱵᱟᱝ ᱵᱮᱱᱟᱣ ᱦᱩᱭ ᱫᱟᱲᱮᱭᱟᱫᱟ᱾ ᱛᱚ ᱚᱱᱟ ᱞᱟᱹᱜᱤᱫ ᱟᱯᱮ ᱴᱷᱮᱱ ᱤᱠᱟᱹᱧ ᱠᱷᱚᱡᱚᱜ ᱠᱟᱱᱟ᱾ ᱛᱚᱵᱮ ᱱᱚᱣᱟ ᱠᱷᱚᱱ ᱞᱟᱦᱟ ᱡᱟᱦᱟᱸ ᱵᱷᱤᱰᱤᱭᱳ ᱵᱚᱱ ᱵᱮᱱᱟᱣ ᱞᱮᱫᱟ, ᱚᱱᱟ ᱫᱚ ᱛᱟᱦᱮᱸ ᱠᱟᱱ ᱛᱟᱵᱚᱱᱟ ᱡᱟᱦᱟᱸ ᱚᱞ ᱪᱤᱠᱤ ᱥᱠᱨᱤᱯᱴ ᱡᱟᱦᱟᱸ ᱠᱟᱱᱟ ᱥᱟᱱᱛᱟᱞᱤ ᱯᱟᱹᱨᱥᱤ ᱞᱟᱹᱜᱤᱫ ᱛᱮ, ᱚᱱᱟᱨᱮ ᱡᱟᱦᱟᱸ ᱠᱚᱱᱴᱨᱳᱵᱷᱟᱨᱥᱤ ᱪᱟᱞᱟᱜ ᱠᱟᱱᱟ, ᱠᱟᱛᱷᱟ ᱨᱟᱯᱟᱪᱟᱜ ᱦᱩᱭᱩᱜ ᱠᱟᱱᱟ ᱱᱤᱛᱚᱜ, ᱚᱱᱟ ᱵᱟᱵᱚᱫ ᱛᱮ᱾ ᱛᱚ ᱚᱱᱟᱨᱮ ᱟᱹᱰᱤᱜᱟᱱ ᱦᱚᱲ ᱠᱚ ᱥᱟᱯᱳᱨᱴ ᱮᱱᱟ, ᱟᱹᱰᱤᱜᱟᱱ ᱦᱚᱲ ᱠᱚ ᱢᱮᱱ ᱠᱮᱜᱼᱟ, "ᱵᱟᱝᱟ, ᱱᱟᱯᱟᱭ ᱠᱟᱛᱷᱟ ᱜᱮ ᱢᱮᱱᱮᱜᱼᱟ ᱟᱨ ᱱᱚᱝᱠᱟ ᱵᱷᱤᱰᱤᱭᱳ ᱵᱮᱱᱟᱣ ᱞᱟᱹᱠᱛᱤ ᱠᱟᱱᱟ᱾" ᱛᱚ ᱚᱱᱟ ᱛᱟᱭᱚᱢ ᱟᱨᱦᱚᱸ ᱢᱤᱫᱴᱮᱱ ᱵᱷᱤᱰᱤᱭᱳᱧ ᱵᱮᱱᱟᱣ ᱞᱮᱫ ᱛᱟᱵᱚᱱᱟ᱾ ᱛᱚ ᱚᱱᱟ ᱛᱟᱭᱚᱢ ᱫᱚ ᱦᱟᱹᱯᱤᱫ ᱮᱱ ᱛᱟᱵᱚᱱᱟᱹᱧ ᱟᱨ ᱵᱟᱹᱧ ᱵᱮᱱᱟᱣ ᱫᱟᱲᱮᱭᱟᱜ ᱛᱟᱵᱚᱱᱟ᱾ ᱚᱱᱟ ᱞᱟᱹᱜᱤᱫ ᱥᱟᱱᱟᱢ ᱠᱚᱴᱷᱮᱱ ᱟᱹᱰᱤ ᱡᱟᱹᱥᱛᱤ ᱤᱠᱟᱹᱧ ᱠᱷᱚᱡᱚᱜ ᱠᱟᱱᱟ᱾ ᱟᱨ ᱱᱤᱛᱚᱜ ᱫᱚ ᱦᱟᱸᱜ ᱨᱮᱜᱩᱞᱟᱨᱚᱜ ᱨᱮᱱᱟᱜ ᱤᱧ ᱠᱩᱨᱩᱢᱩᱴᱩᱭ ᱛᱟᱵᱚᱱᱟ᱾ ᱚᱱᱠᱟᱜᱮ ᱡᱟᱣᱜᱮ ᱵᱷᱤᱰᱤᱭᱳ ᱫᱤᱱᱟᱹᱢ ᱜᱮ ᱟᱯᱞᱳᱰ ᱨᱮᱱᱟᱜ ᱤᱧ ᱠᱩᱨᱩᱢᱩᱴᱩᱭ ᱛᱟᱵᱚᱱᱟ ᱥᱮ ᱵᱮᱱᱟᱣ ᱨᱮᱱᱟᱜ ᱤᱧ ᱠᱩᱨᱩᱢᱩᱴᱩᱭ ᱛᱟᱵᱚᱱᱟ᱾ ᱛᱚᱵᱮ ᱛᱮᱦᱮᱧᱟᱜ ᱜᱟᱞᱢᱟᱨᱟᱣ ᱫᱚ ᱱᱚᱣᱟ ᱠᱟᱱ ᱛᱟᱵᱚᱱᱟ ᱡᱮ ᱚᱱᱟ ᱵᱷᱤᱰᱤᱭᱳ ᱜᱮ ᱡᱟᱦᱟᱸ ᱨᱮ ᱤᱧ ᱵᱩᱡᱷᱟᱹᱣ ᱞᱮᱫ ᱯᱮᱭᱟ ᱡᱮ ᱨᱳᱢᱟᱱ ᱡᱩᱫᱤ ᱵᱳᱭᱜᱟᱱᱤᱠ ᱦᱩᱭ ᱫᱟᱲᱮᱭᱟᱜᱼᱟ, ᱥᱟᱭᱮᱱᱴᱤᱯᱷᱤᱠ ᱦᱩᱭ ᱫᱟᱲᱮᱭᱟᱜᱼᱟ, ᱛᱚ ᱚᱞᱪᱤᱠᱤ ᱦᱚᱸ ᱥᱟᱭᱮᱱᱴᱤᱯᱷᱤᱠ ᱜᱮᱛᱟᱵᱚᱱᱟ, ᱵᱳᱭᱜᱟᱱᱤᱠ ᱞᱤᱯᱤ ᱠᱟᱱ ᱛᱟᱵᱚᱱ ᱜᱮᱭᱟ, ᱟᱹᱰᱤ ᱥᱚᱨᱚᱥ ᱞᱤᱯᱤ ᱠᱟᱱ ᱛᱟᱵᱚᱱ ᱜᱮᱭᱟ, ᱯᱩᱥᱴᱟᱹᱣ ᱞᱤᱯᱤ ᱠᱟᱱ ᱛᱟᱵᱚᱱ ᱜᱮᱭᱟ᱾ ᱛᱚ ᱚᱱᱟ ᱨᱮᱜᱮ ᱤᱧ ᱩᱱᱤ ᱠᱩᱨᱩᱢᱩᱴᱩ ᱞᱮᱫᱟᱹᱧ ᱡᱮ ᱵᱩᱡᱷᱟᱹᱣ ᱨᱮᱱᱟᱜ, ᱩᱱᱤ ᱵᱩᱡᱷᱟᱹᱣ ᱦᱚᱪᱚ ᱨᱮᱱᱟᱜ ᱱᱚᱣᱟᱧ ᱠᱩᱨᱩᱢᱩᱴᱩ ᱞᱮᱫᱼᱟ᱾ ᱤᱧ ᱚᱞ ᱞᱮᱫᱼᱟ, ᱡᱮᱢᱚᱱᱤᱧ ᱚᱞ ᱞᱮᱫᱼᱟ ᱡᱮ ᱩᱫ ᱟ, ᱩᱫ ᱟ, ᱱᱚᱣᱟ ᱫᱚ ᱩᱱᱤ ᱫᱚᱭ ᱢᱮᱱᱫᱟ, "ᱫᱟᱫᱟ ᱫᱚ ᱪᱮᱫ ᱞᱮᱠᱟᱢ ᱯᱟᱲᱦᱟᱣᱟ ᱩᱫ ᱟ, ᱩᱫ ᱟ ᱫᱚ? ᱩᱫ ᱟᱨ ᱟ, ᱫᱟ ᱫᱚ ᱪᱤᱠᱟᱹᱛᱮᱢ ᱯᱟᱲᱦᱟᱣᱟ?" ᱛᱚ ᱤᱧ ᱩᱱᱤᱧ ᱢᱮᱛᱟᱣᱟᱫᱮ ᱛᱟᱦᱮᱱᱟ ᱡᱮ DADA ᱦᱚᱸ ᱫᱟᱫᱟ ᱫᱚ ᱪᱤᱠᱟᱹᱛᱮᱢ ᱯᱟᱲᱦᱟᱣᱟ? DADA ᱠᱟᱱᱟ, DADA ᱦᱩᱭᱩᱜ ᱪᱮᱫ ᱫᱚᱨᱠᱟᱨ ᱠᱟᱱᱟ? ᱫᱟᱫᱟ ᱫᱚ ᱵᱟᱝ ᱦᱩᱭᱩᱜ ᱫᱚᱨᱠᱟᱨ ᱠᱟᱱᱟ᱾ ᱢᱮᱱᱠᱷᱟᱱ ᱪᱮᱫᱟᱜ ᱥᱮ D ᱫᱚ ᱰᱚ ᱠᱚ ᱯᱟᱲᱦᱟᱣᱟ, ᱟᱨ ᱠᱷᱟᱡ ᱫᱚ ᱠᱚ ᱯᱟᱲᱦᱟᱣᱟ, ᱟᱨ ᱚᱱᱠᱟᱜᱮ D ᱫᱚ ᱫᱚ ᱠᱚ ᱯᱟᱲᱦᱟᱣᱟ᱾ ᱛᱚ D ᱡᱩᱫᱤ ᱫᱚᱢ ᱯᱟᱲᱦᱟᱣ ᱞᱮᱠᱷᱟᱡ ᱫᱟᱫᱟ ᱦᱩᱭᱩᱜ ᱜᱮᱭᱟ, D ᱜᱮ ᱡᱩᱫᱤᱢ ᱯᱟᱲᱦᱟᱣᱟ᱾ ᱛᱚᱵᱮ ᱫᱚ ᱫᱟᱫᱟ ᱫᱚ ᱵᱟᱝ ᱦᱩᱭᱩᱜᱼᱟ, ᱰᱤᱭᱟᱹ ᱰᱤᱭᱟᱹ ᱦᱩᱭᱩᱜᱼᱟ᱾ ᱚᱱᱠᱟᱜᱮ ᱟᱵᱚᱣᱟᱜ ᱩᱫ ᱟ, ᱩᱫ ᱟ, ᱫᱟᱫᱟ ᱦᱩᱭᱩᱜ ᱜᱮᱭᱟ᱾ ᱩᱫ ᱫᱚ ᱟᱫᱷᱟ ᱫᱚ ᱯᱟᱲᱦᱟᱣ ᱢᱮ ᱟᱨ ᱟ ᱛᱮ ᱚᱱᱟᱭ ᱯᱩᱥᱴᱟᱹᱣ ᱮᱫᱟ, ᱫᱟᱭ ᱵᱮᱱᱟᱣ ᱮᱫᱟ᱾ ᱚᱱᱠᱟᱜᱮ ᱩᱫ ᱫᱚ ᱟᱫᱷᱟ ᱫᱚ ᱯᱟᱲᱦᱟᱣ ᱢᱮ ᱟᱨ ᱟ ᱛᱮ ᱚᱱᱟᱭ ᱯᱩᱥᱴᱟᱹᱣ ᱮᱫᱟ, ᱫᱟᱭ ᱫᱟᱭ, ᱛᱚ ᱫᱟᱫᱟ, ᱱᱚᱣᱟ ᱦᱩᱭᱩᱜ ᱠᱟᱱ ᱜᱮᱭᱟ᱾ ᱛᱚᱵᱮ ᱛᱮᱦᱮᱧ ᱫᱚ ᱚᱱᱟ ᱠᱷᱚᱱ ᱦᱚᱸ ᱟᱨᱦᱚᱸ ᱵᱟᱹᱲᱛᱤ ᱵᱚᱱ ᱜᱟᱞᱢᱟᱨᱟᱣᱟ ᱱᱚᱰᱮ᱾ ᱟᱨ ᱱᱚᱣᱟ ᱵᱷᱤᱰᱤᱭᱳ ᱫᱚ ᱵᱳᱨᱰ ᱨᱮᱜᱮ ᱵᱮᱱᱟᱣ ᱞᱟᱹᱠᱛᱤ ᱠᱟᱱᱟ, ᱵᱳᱨᱰ ᱨᱮᱜᱮ ᱵᱩᱡᱷᱟᱹᱣ ᱞᱟᱹᱠᱛᱤ ᱛᱟᱦᱮᱸ ᱠᱟᱱᱟ, ᱢᱮᱱᱠᱷᱟᱱ ᱢᱟᱨᱠᱮᱨ ᱚᱠᱟ ᱥᱮᱫ ᱪᱚᱠᱚ ᱫᱚᱦᱚ ᱟᱠᱟᱫ ᱛᱤᱧᱟᱹ, ᱛᱮᱦᱮᱧ ᱜᱮ ᱚᱲᱟᱜ ᱤᱧ ᱦᱮᱡ ᱮᱱᱟ, ᱚᱱᱟ ᱟᱨ ᱵᱟᱹᱧ ᱧᱟᱢ ᱮᱫᱟ᱾ ᱛᱚ ᱞᱟᱦᱟ ᱥᱮᱱᱟᱜ ᱠᱟᱛᱷᱟ ᱫᱚ ᱱᱚᱣᱟ ᱡᱮ, ᱡᱮᱢᱚᱱ ᱩᱱ ᱦᱤᱞᱳᱜ ᱤᱧ ᱢᱮᱱ ᱞᱮᱫ ᱛᱟᱵᱚᱱᱟ, DADA ᱫᱟᱫᱟ, ᱢᱮᱱᱠᱷᱟᱱ DADA ᱫᱚ ᱫᱟᱫᱟ ᱦᱚᱸᱠᱚ ᱯᱟᱲᱦᱟᱣ ᱫᱟᱲᱮᱭᱟᱛᱟᱢᱟ ᱟᱨ ᱰᱟᱰᱟ ᱦᱚᱸᱠᱚ ᱯᱟᱲᱦᱟᱣ ᱫᱟᱲᱮᱭᱟᱛᱟᱢᱟ᱾ ᱪᱮᱫᱟᱜ ᱥᱮ ᱨᱳᱢᱟᱱ ᱨᱮᱫᱚ D ᱛᱮᱜᱮ ᱫᱚ ᱦᱚᱸ ᱦᱩᱭᱩᱜ ᱠᱟᱱᱟ ᱟᱨ D ᱛᱮᱜᱮ ᱰᱚ ᱦᱚᱸ ᱦᱩᱭᱩᱜ ᱠᱟᱱᱟ, ᱵᱟᱱᱟᱨ ᱜᱮ ᱦᱩᱭᱩᱜ ᱠᱟᱱᱟ᱾ ᱛᱚ ᱤᱧ ᱢᱮᱱᱟ, ᱛᱚ ᱨᱳᱢᱟᱱ ᱛᱮᱢᱟ ᱟᱨ ᱡᱟᱹᱥᱛᱤ ᱜᱮ ᱵᱟᱝ ᱯᱩᱥᱴᱟᱹᱜ ᱠᱟᱱ ᱛᱟᱵᱚᱱ᱾ ᱪᱮᱠᱟᱛᱮ ᱯᱩᱥᱴᱟᱹᱜ ᱠᱟᱱ ᱛᱟᱵᱚᱱᱟ? ᱮᱠᱟᱞ ᱵᱟᱝ ᱯᱩᱥᱴᱟᱹᱜ ᱠᱟᱱ ᱛᱟᱵᱚᱱᱟ᱾ ᱟᱫᱚ ᱡᱟᱦᱟᱸᱭ ᱠᱚᱫᱚ ᱠᱚ ᱢᱮᱱᱟ ᱦᱟᱸᱜ, ᱵᱟᱝᱟ, ᱨᱳᱢᱟᱱ ᱥᱟᱱᱛᱟᱞᱤ ᱡᱟᱦᱟᱸ ᱠᱚ ᱵᱮᱱᱟᱣ ᱟᱠᱟᱫ ᱛᱟᱵᱚᱱᱟ, ᱚᱱᱟ ᱛᱮᱫᱚ ᱯᱩᱥᱴᱟᱹᱜ ᱠᱟᱱ ᱜᱮᱭᱟ᱾ ᱦᱮᱸ, ᱤᱧ ᱵᱟᱰᱟᱭ ᱠᱮᱜᱼᱟ ᱡᱮ D ᱞᱟᱛᱟᱨ ᱨᱮ ᱡᱩᱫᱤ ᱴᱩᱰᱟᱹᱜ ᱡᱩᱫᱤᱢ ᱞᱟᱜᱟᱣ ᱞᱮᱠᱷᱟᱡ, ᱚᱱᱟ ᱫᱚ ᱩᱱᱠᱩ ᱫᱚ ᱰᱚ ᱠᱚ ᱯᱟᱲᱦᱟᱣ ᱮᱫᱟ, ᱟᱨ ᱮᱠᱮᱱ D ᱫᱚ ᱫᱚ ᱠᱚ ᱯᱟᱲᱦᱟᱣ ᱮᱫᱟ᱾ ᱢᱮᱱᱠᱷᱟᱱ ᱤᱧ ᱠᱩᱠᱞᱤ ᱱᱚᱣᱟ ᱫᱚ ᱥᱟᱱᱟᱭᱤᱧᱟᱹ ᱡᱮ ᱨᱳᱢᱟᱱ ᱥᱠᱨᱤᱯᱴ ᱡᱩᱫᱤ ABCD ᱡᱟᱦᱟᱸ ᱠᱚ ᱢᱮᱛᱟᱜᱼᱟ, ᱚᱱᱟ ᱡᱩᱫᱤᱢ ᱯᱟᱲᱦᱟᱣ ᱞᱮᱠᱷᱟᱱ, ᱚᱸᱰᱮ ᱢᱟ ᱫᱚ ᱢᱟ ᱢᱮᱱᱟᱜ ᱜᱮ ᱵᱟᱹᱱᱩᱜ᱾ ᱟᱢ ᱛᱮ D ᱫᱚ ᱫᱚᱢ ᱢᱟᱱᱟᱣ ᱮᱫᱟ, ᱟᱢ ᱛᱮ D ᱫᱚᱢ ᱢᱟᱱᱟᱣ ᱮᱫᱟ, ᱢᱮᱱᱠᱷᱟᱱ ᱚᱱᱟ ᱡᱟᱦᱟᱸ ᱟᱞᱯᱷᱟᱵᱮᱴ ᱠᱟᱱᱟ, ᱚᱱᱟ ᱨᱳᱢᱟᱱ ᱨᱮᱱᱟᱜ ᱟᱞᱯᱷᱟᱵᱮᱴ ABCD, ᱚᱸᱰᱮ ᱛᱚ ᱫᱚ ᱫᱚ ᱢᱮᱱᱟᱜ ᱜᱮ ᱵᱟᱹᱱᱩᱜᱼᱟ᱾ ᱚᱸᱰᱮ ᱡᱚᱠᱷᱚᱱ ᱫᱚ ᱵᱟᱹᱱᱩᱜᱼᱟ, ᱛᱚ ᱪᱮᱠᱟᱛᱮ ᱯᱩᱥᱴᱟᱹᱣ ᱠᱟᱱ ᱛᱟᱢᱟ? ᱟᱢ ᱛᱮᱢ ᱵᱮᱱᱟᱣ ᱠᱟᱫᱟ ᱡᱮ ᱚᱱᱟ D ᱨᱮ ᱡᱩᱫᱤ ᱞᱟᱛᱟᱨ ᱨᱮ ᱴᱩᱰᱟᱹᱜ ᱤᱧ ᱞᱟᱜᱟᱣ ᱞᱮᱠᱷᱟᱡ, ᱚᱱᱟ ᱫᱚ ᱰᱚ, ᱟᱨ ᱵᱟᱝᱠᱷᱟᱱ ᱮᱱᱠᱟ ᱜᱮ ᱡᱩᱫᱤ D ᱛᱟᱦᱮᱸᱭᱮᱱᱟ, ᱛᱚ ᱫᱚ᱾ ᱚᱱᱠᱟ ᱜᱤᱧ ᱧᱮᱞ ᱠᱮᱫᱟ, ᱡᱟᱦᱟᱸ ᱨᱳᱢᱟᱱ ᱨᱮᱧ ᱧᱮᱞ ᱠᱮᱜᱼᱟ ᱡᱮ ᱟᱹᱰᱤᱜᱟᱱ ᱦᱟᱱᱟ ᱱᱚᱣᱟ ᱢᱮᱱᱟᱜᱼᱟ᱾ N ᱨᱮ ᱡᱩᱫᱤ ᱪᱮᱛᱟᱱ ᱥᱮᱫ ᱡᱩᱫᱤ ᱦᱟᱞᱟᱱᱛ ᱞᱮᱠᱟ ᱠᱚ ᱞᱟᱜᱟᱣᱮᱜᱼᱟ, ᱚᱱᱟ ᱫᱚᱠᱚ ᱢᱮᱛᱟᱜ ᱠᱟᱱᱟ ᱧ, ᱚᱱᱟ ᱫᱚᱠᱚ ᱢᱮᱛᱟᱜ ᱠᱟᱱᱟ ᱧ᱾ ᱡᱩᱫᱤ, ᱛᱚᱵᱮ ᱤᱧ ᱱᱚᱣᱟᱧ ᱢᱮᱱᱟ ᱡᱮ ᱟᱹᱰᱤᱜᱟᱱ ᱜᱷᱟᱹᱲᱤᱡ ᱱᱚᱝᱠᱟ ᱦᱩᱭᱩᱜᱼᱟ ᱡᱮ ᱚᱠᱚᱭᱴᱟᱜ ᱪᱚ ᱪᱮᱛᱟᱱ ᱥᱮᱫ ᱚᱱᱟ ᱫᱟᱜᱽ ᱮ ᱦᱤᱲᱤᱧᱟ, ᱞᱟᱛᱟᱨ ᱥᱮᱱᱟᱜ ᱴᱩᱰᱟᱹᱜ ᱮ ᱦᱤᱲᱤᱧᱟ᱾ ᱛᱚ ᱚᱱᱠᱟ ᱠᱷᱟᱡ ᱢᱟ ᱧᱚ ᱦᱚᱸ ᱵᱟᱝ ᱵᱟᱱᱟᱱᱚᱜᱼᱟ, ᱰᱚ ᱦᱚᱸ ᱵᱟᱝ ᱵᱟᱱᱟᱱᱚᱜᱼᱟ᱾ ᱡᱟᱦᱟᱸ ᱛᱤᱨᱮᱢᱟ ᱰᱚ ᱵᱚᱫᱚᱞ ᱛᱮ ᱫᱚ ᱠᱚ ᱵᱟᱱᱟᱱᱟ, ᱫᱚ ᱠᱚ ᱨᱚᱲᱟ᱾ ᱛᱚᱵᱮ ᱪᱮᱫ ᱞᱮᱠᱟ ᱠᱟᱛᱮ ᱯᱩᱥᱴᱟᱹᱣᱚᱜ ᱠᱟᱱᱟ? ᱮᱠᱟᱞ ᱜᱮ ᱵᱟᱝ ᱯᱩᱥᱴᱟᱹᱣᱚᱜ ᱠᱟᱱᱟ᱾ ᱟᱫᱚ ᱦᱮᱸ, ᱪᱮᱫᱟᱜ ᱥᱮ ᱚᱱᱟ ᱠᱚ ᱢᱮᱱ ᱟᱠᱟᱫ ᱛᱟᱵᱚᱱᱟ, ᱱᱚᱣᱟ ᱫᱚ ᱱᱚᱣᱟ ᱨᱚᱲ ᱯᱮ, ᱴᱩᱰᱟᱹᱜ ᱯᱮ ᱞᱟᱜᱟᱣ ᱞᱮᱠᱷᱟᱡ ᱱᱚᱣᱟ, ᱟᱨ ᱟᱨᱦᱚᱸ ᱟᱹᱰᱤᱜᱟᱱ ᱱᱤᱭᱚᱢ ᱠᱚ ᱵᱮᱱᱟᱣ ᱟᱠᱟᱫ ᱛᱟᱵᱚᱱᱟ, ᱦᱟᱞᱟᱱᱛ ᱪᱮᱛᱟᱱ ᱥᱮᱫ ᱯᱮ ᱞᱟᱜᱟᱣ ᱞᱮᱠᱷᱟᱡ ᱱᱚᱣᱟ, ᱚᱱᱮ ᱚᱱᱠᱟ ᱠᱚ ᱢᱮᱱ ᱟᱠᱟᱫ ᱛᱟᱵᱚᱱᱟ᱾ ᱛᱚ ᱚᱱᱠᱟ ᱠᱟᱛᱮ ᱡᱩᱫᱤᱢ ᱢᱮᱱ ᱞᱮᱠᱷᱟᱡ, ᱛᱚ ᱚᱱᱟ ᱛᱮᱫᱚ ᱯᱩᱥᱴᱟᱹᱣᱚᱜ ᱠᱟᱱ ᱜᱮᱭᱟ᱾ ᱛᱚᱵᱮ ᱤᱧ ᱫᱚ ᱱᱚᱣᱟᱧ ᱢᱮᱱᱟ ᱡᱮ ᱚᱱᱟ ᱠᱷᱚᱱ ᱡᱟᱹᱥᱛᱤ ᱫᱚ, ᱨᱳᱢᱟᱱ ᱠᱷᱚᱱ ᱡᱟᱹᱥᱛᱤ ᱫᱚ ᱚᱞᱪᱤᱠᱤ ᱛᱮ ᱯᱩᱥᱴᱟᱹᱣᱚᱜ ᱠᱟᱱᱟ᱾ ᱟᱨ ᱚᱞᱪᱤᱠᱤ ᱛᱮᱫᱚ ᱪᱤᱠᱟᱹᱭᱮᱱᱟ, ᱡᱟᱦᱟᱱᱟᱜ ᱩᱱᱟᱹᱜ ᱞᱟᱜᱟᱣ ᱨᱮᱱᱟᱜ ᱫᱚᱨᱠᱟᱨ ᱵᱟᱹᱱᱩᱜᱼᱟ, ᱩᱱᱟᱹᱜ ᱞᱟᱜᱟᱛ ᱡᱟᱦᱟᱸ ᱠᱟᱱᱟ ᱚᱱᱟ ᱞᱟᱜᱟᱣ ᱨᱮᱱᱟᱜ ᱫᱚᱨᱠᱟᱨ ᱵᱟᱹᱱᱩᱜᱼᱟ, ᱪᱮᱛᱟᱱ ᱥᱮᱫ ᱞᱟᱛᱟᱨ ᱥᱮᱫ ᱩᱱᱟᱹᱜ ᱡᱟᱹᱥᱛᱤ ᱞᱟᱜᱟᱣ ᱨᱮᱱᱟᱜ ᱫᱚᱨᱠᱟᱨ ᱵᱟᱹᱱᱩᱜᱼᱟ᱾ ᱪᱮᱫᱟᱜ ᱥᱮ ᱧᱮᱞ ᱠᱮᱜᱼᱟ ᱨᱳᱢᱟᱱ ᱨᱮ ᱟᱹᱰᱤ ᱡᱟᱹᱥᱛᱤ ᱞᱟᱜᱟᱜ ᱠᱟᱱᱟ, ᱩᱱᱟᱹᱜ ᱞᱟᱜᱟᱣ ᱨᱮ ᱟᱢ ᱥᱚᱢᱚᱭ ᱦᱚᱸ ᱟᱹᱰᱤ ᱡᱟᱹᱥᱛᱤ ᱞᱟᱜᱟᱣ ᱟᱢᱟ, ᱟᱨ ᱱᱚᱝᱠᱟ ᱦᱚᱸ ᱦᱩᱭ ᱫᱟᱲᱮᱭᱟᱜᱼᱟ ᱡᱮ ᱚᱠᱟ ᱴᱷᱮᱡ ᱦᱤᱲᱤᱧ ᱦᱚᱸᱢ ᱦᱤᱲᱤᱧ ᱞᱮᱠᱷᱟᱡ ᱚᱱᱟ ᱨᱚᱲ ᱫᱚ ᱵᱟᱝ ᱯᱩᱥᱴᱟᱹᱣᱚᱜᱼᱟ᱾ ᱢᱮᱱᱠᱷᱟᱱ ᱚᱞᱪᱤᱠᱤ ᱛᱮᱫᱚ ᱚᱱᱠᱟ ᱫᱚ ᱵᱟᱹᱱᱩᱜᱼᱟ᱾ ᱟᱨ ᱫᱚᱥᱟᱨ ᱠᱟᱛᱷᱟ ᱱᱚᱣᱟ ᱠᱟᱱᱟ ᱡᱮ ᱚᱞᱪᱤᱠᱤ ᱛᱮ ᱡᱟᱦᱟᱸ ᱩᱱᱤᱭ ᱢᱮᱱ ᱠᱮᱜᱼᱟ ᱡᱮ ᱫᱟᱜ, ᱫᱟᱜ ᱫᱚ ᱵᱟᱝ ᱯᱩᱥᱴᱟᱹᱣᱚᱜ ᱠᱟᱱᱟ, ᱢᱮᱱᱠᱷᱟᱱ ᱤᱧ ᱢᱮᱱᱮᱜᱼᱟ ᱫᱟᱜ ᱫᱚ ᱯᱩᱨᱟᱹᱯᱩᱨᱤ ᱯᱩᱥᱴᱟᱹᱣᱚᱜ ᱠᱟᱱᱟ᱾ ᱪᱮᱫᱟᱜ ᱥᱮ ᱡᱟᱦᱟᱸ ᱩᱫ ᱟ ᱚᱜ, ᱩᱫ ᱟ ᱚᱜ, ᱚᱜ ᱫᱚ ᱚᱜ ᱫᱚ ᱵᱟᱝ ᱠᱟᱱᱟ᱾ ᱡᱟᱦᱟᱸᱭ ᱯᱩᱥᱴᱟᱹᱣ ᱛᱮᱠᱚ ᱵᱟᱲᱟᱭᱟ ᱚᱞᱪᱤᱠᱤ, ᱩᱱᱠᱩ ᱴᱷᱮᱡ ᱟᱢ ᱪᱮᱫ ᱢᱮ, ᱮᱱᱠᱟ ᱛᱮᱫᱚ ᱟᱞᱚᱢ ᱪᱮᱫᱟ᱾ ᱡᱟᱦᱟᱸᱴᱟᱜ ᱡᱟᱦᱟᱸᱴᱟᱜ ᱯᱚᱛᱚᱵ ᱨᱮᱫᱚ ᱚᱱᱟ ᱨᱮᱱᱟᱜ ᱡᱟᱦᱟᱸ ᱦᱤᱱᱫᱤ ᱛᱮ ᱡᱟᱦᱟᱸ ᱠᱚ ᱚᱞ ᱠᱟᱫᱟ, ᱫᱮᱣᱱᱟᱜᱽᱨᱤ ᱛᱮ, ᱚᱱᱟ ᱯᱩᱥᱴᱟᱹᱣ ᱵᱟᱠᱚ ᱚᱞ ᱠᱟᱫᱟ, ᱚᱱᱟ ᱫᱚ ᱚᱜ ᱠᱟᱱᱟ, ᱚᱜ ᱫᱚ ᱵᱟᱝ ᱠᱟᱱᱟ᱾ ᱢᱟᱱᱮ ᱡᱟᱦᱟᱸ ᱚᱜ ᱵᱚᱱ ᱞᱟᱹᱭᱟ, ᱚᱱᱟ ᱫᱚ ᱟᱫᱷᱟ ᱜᱮ ᱛᱟᱦᱮᱱᱟ, ᱟᱫᱷᱟ ᱜᱚᱜ ᱛᱟᱦᱮᱱᱟ᱾ ᱩᱫ ᱢᱟ ᱟᱵᱚ ᱫᱚ ᱵᱚᱱ ᱢᱟᱱᱟᱣ ᱛᱟᱦᱮᱱᱟ, ᱫᱚ, ᱟᱨ ᱟ ᱫᱚ ᱟᱠᱟᱨ, ᱟᱨ ᱚᱜ ᱫᱚ ᱟᱫᱷᱟ ᱜᱚ, ᱢᱟᱱᱮ ᱚᱜ, ᱯᱩᱨᱟᱹᱯᱩᱨᱤ ᱫᱚ ᱟᱵᱚ ᱫᱚ ᱵᱟᱵᱚ ᱨᱚᱲᱟ, ᱚᱱᱟ ᱫᱚ ᱚᱜ ᱫᱚ ᱵᱟ᱾ ᱛᱚ ᱩᱫ ᱟ ᱚᱜ, ᱫᱟᱜ ᱦᱩᱭᱩᱜᱼᱟ᱾ ᱚᱱᱟ ᱫᱟᱜᱽ ᱡᱚᱠᱷᱚᱱᱮᱢ ᱢᱮᱱᱟ, ᱛᱚ ᱫᱟᱜᱽ ᱞᱟᱹᱜᱤᱫ ᱫᱚ ᱚᱱᱟᱨᱮ ᱚᱦᱚᱫ ᱞᱟᱜᱟᱣ ᱦᱩᱭᱩᱜ ᱛᱟᱢᱟ᱾ ᱛᱚ ᱡᱟᱦᱟᱸᱭ ᱠᱚᱠᱚ ᱢᱮᱱᱟ, "ᱪᱮᱫ ᱚᱦᱚᱫ ᱫᱚᱢ ᱞᱟᱜᱟᱣ ᱵᱟᱲᱟᱭᱟ? ᱚᱦᱚᱫ ᱮᱢ ᱞᱟᱜᱟᱣᱟ ᱛᱚᱵᱮ ᱜᱮ ᱟᱢᱟᱜ ᱫᱚ ᱜᱚ ᱦᱩᱭᱩᱜ ᱛᱟᱢᱟ᱾" ᱛᱚ ᱤᱧ ᱟᱯᱮ ᱠᱚᱧ ᱢᱮᱛᱟ ᱯᱮᱭᱟ ᱡᱮ ᱮᱱ ᱪᱮᱛᱟᱱ ᱨᱮ ᱦᱚᱞᱚᱱᱛ ᱮᱢ ᱞᱟᱜᱟᱣᱟ ᱛᱚᱵᱮ ᱜᱮ ᱟᱢᱟᱜ ᱧᱚ ᱦᱩᱭᱩᱜ ᱛᱟᱢᱟ, ᱮᱱᱠᱟ ᱛᱮᱫᱚ ᱧᱚ ᱫᱚ ᱩᱠᱩᱨ ᱛᱟᱢ? ᱵᱤᱪᱠᱚᱢ ᱱᱚᱣᱟ ᱡᱟᱦᱟᱸ ᱚᱞᱪᱤᱠᱤ ᱨᱮᱢᱟ, ᱚᱞᱪᱤᱠᱤ ᱨᱮᱢᱟ ᱧᱚ ᱞᱟᱹᱜᱤᱫ ᱦᱚᱸ ᱢᱮᱱᱟᱜ ᱛᱟᱵᱚᱱᱟ, ᱤᱧ, ᱟᱢ, ᱚᱱᱟ ᱞᱟᱹᱜᱤᱫ ᱦᱚᱸ ᱧᱚ ᱢᱮᱱᱟᱜ ᱛᱟᱵᱚᱱᱟ, ᱲᱚ ᱞᱟᱹᱜᱤᱫ ᱦᱚᱸ ᱢᱮᱱᱟᱜ ᱛᱟᱵᱚᱱᱟ᱾ ᱟᱨ ᱩᱱᱠᱩ ᱢᱟ ᱨᱚ ᱞᱟᱛᱟᱨ ᱨᱮ ᱴᱩᱰᱟᱹᱜ ᱠᱚ ᱞᱟᱜᱟᱣ ᱛᱚᱵᱮ ᱲᱚ ᱦᱩᱭᱩᱜ ᱛᱟᱠᱚᱣᱟ᱾ ᱛᱚ ᱟᱹᱰᱤᱜᱟᱱ ᱨᱳᱢᱟᱱ ᱨᱮ ᱢᱮᱱᱟᱜᱼᱟ, ᱱᱤᱝᱠᱟ ᱱᱤᱝᱠᱟ ᱢᱮᱱᱟᱜᱼᱟ ᱡᱮ ᱚᱱᱮ ᱠᱚ ᱢᱮᱱ ᱞᱮᱠᱟ, ᱚᱸᱰᱮ ᱫᱟᱜᱽ ᱫᱟᱜᱽ ᱛᱮ ᱯᱮᱨᱮᱡ ᱪᱟᱵᱟᱭᱟ, ᱢᱟᱱᱮ ᱵᱷᱟᱹᱜᱤ ᱜᱮ ᱵᱟᱝ ᱧᱮᱞᱚᱜᱼᱟ᱾ ᱟᱨ ᱵᱟᱠᱷᱟᱱ ᱫᱚ ᱤᱧ ᱫᱚᱧ ᱢᱮᱱᱟ ᱡᱮ ᱨᱳᱢᱟᱱ ᱛᱮ ᱡᱩᱫᱤ ᱡᱟᱦᱟᱸ ᱞᱮᱠᱟ ᱠᱚ ᱵᱮᱱᱟᱣ ᱟᱠᱟᱫ ᱛᱟᱵᱚᱱᱟ, ᱡᱟᱦᱟᱸ ᱠᱚ ᱢᱮᱱᱮᱫᱼᱟ ᱱᱚᱣᱟ ᱫᱚ ᱟᱵᱚᱣᱟᱜ ᱨᱳᱢᱟᱱ ᱥᱟᱱᱛᱟᱞᱤ ᱠᱟᱱᱟ, ᱛᱚ ᱚᱱᱟ ᱞᱮᱠᱟ ᱛᱮᱫᱚ ᱚᱱᱟ ᱛᱮᱫᱚ ᱯᱩᱥᱴᱟᱹᱣᱚᱜ ᱠᱟᱱ ᱜᱮᱭᱟ᱾ ᱢᱮᱱᱠᱷᱟᱱ ᱟᱹᱰᱤ ᱡᱟᱹᱥᱛᱤ ᱚᱱᱟᱨᱮ ᱦᱟᱱᱟ ᱱᱟᱣᱟ ᱞᱟᱜᱟᱜ ᱠᱟᱱᱟ, ᱟᱹᱰᱤ ᱡᱟᱹᱥᱛᱤ ᱦᱟᱱᱟ ᱱᱟᱣᱟ ᱞᱟᱜᱟᱜ ᱠᱟᱱᱟ, ᱡᱟᱦᱟᱸ ᱫᱚ ᱚᱞ ᱜᱷᱟᱹᱲᱤᱡ ᱚᱞᱟᱢ ᱛᱚ ᱟᱹᱰᱤ ᱥᱚᱢᱚᱭ ᱞᱟᱜᱟᱣ ᱟᱢᱟ, ᱟᱨ ᱡᱟᱦᱟᱸ ᱴᱷᱮᱡ ᱮᱢ ᱦᱤᱲᱤᱧ ᱞᱮᱠᱷᱟᱡ ᱫᱚ ᱵᱟᱝ ᱯᱩᱥᱴᱟᱹᱣᱟ᱾ ᱢᱮᱱᱠᱷᱟᱱ ᱚᱞᱪᱤᱠᱤ ᱛᱮᱫᱚ ᱩᱱᱟᱹᱜ ᱡᱟᱹᱥᱛᱤ ᱫᱚ ᱵᱟᱹᱱᱩᱜᱼᱟ᱾ ᱚᱞᱪᱤᱠᱤ ᱫᱚ ᱪᱮᱫ ᱢᱮᱱᱟᱜᱼᱟ? ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱤᱱᱟᱹᱜ ᱢᱟ ᱦᱤᱱᱫᱤ ᱛᱮᱱᱟᱜ ᱦᱚᱸ ᱢᱮᱱᱟᱜ ᱜᱮ, ᱤᱱᱟᱹᱜ ᱢᱟ ᱦᱤᱱᱫᱤ ᱛᱮᱦᱚᱸ ᱢᱮᱱᱟᱜ ᱜᱮ᱾ ᱚᱝ, ᱟᱦ, ᱱᱚᱣᱟ ᱠᱚᱢᱟ ᱢᱮᱱᱟᱜ ᱜᱮ᱾ ᱛᱚ ᱚᱱᱟ ᱤᱭᱟᱹᱛᱮ ᱚᱞᱪᱤᱠᱤ ᱛᱮ ᱟᱹᱰᱤ ᱡᱟᱹᱥᱛᱤ ᱯᱩᱥᱴᱟᱹᱣᱚᱜ ᱠᱟᱱᱟ᱾ ᱟᱨ ᱚᱞᱪᱤᱠᱤ ᱛᱮ ᱡᱟᱹᱥᱛᱤ ᱦᱚᱨᱚᱯ ᱦᱚᱸ ᱵᱟᱝ ᱫᱚᱨᱠᱟᱨᱚᱜ ᱠᱟᱱᱟ, ᱡᱟᱹᱥᱛᱤ ᱟᱪᱪᱟᱨ ᱦᱚᱸ ᱵᱟᱝ ᱫᱚᱨᱠᱟᱨᱚᱜ ᱠᱟᱱᱟ᱾ ᱟᱨ ᱫᱚᱥᱨᱟ ᱠᱟᱛᱷᱟ, ᱡᱟᱦᱟᱸ ᱵᱟᱹᱵᱩᱫᱷᱚᱱ ᱜᱚᱢᱠᱮ ᱟᱵᱚᱭ ᱞᱟᱹᱭ ᱟᱵᱚᱱ ᱠᱟᱱᱟ ᱡᱮ ᱟᱭᱟᱜ ᱡᱟᱦᱟᱸ ᱦᱚᱨᱚᱯ ᱠᱟᱱᱟ, ᱟᱭᱟᱜ ᱡᱟᱦᱟᱸ ᱵᱮᱱᱟᱣ ᱟᱠᱟᱫ ᱞᱤᱯᱤ, ᱚᱱᱟᱛᱮ ᱟᱹᱰᱤ ᱡᱟᱹᱥᱛᱤ ᱯᱩᱥᱴᱟᱹᱣᱚᱜ ᱠᱟᱱᱟ᱾ ᱢᱮᱱᱠᱷᱟᱱ ᱤᱧ ᱫᱩᱧ ᱢᱮᱱᱮᱫᱼᱟ ᱡᱮ ᱟᱢ ᱦᱩᱭ ᱫᱟᱲᱮᱭᱟᱜᱼᱟ ᱟᱢᱟᱜ ᱛᱮ ᱯᱩᱥᱴᱟᱹᱣᱚᱜ ᱠᱟᱱᱟ, ᱢᱮᱱᱠᱷᱟᱱ ᱱᱤᱛᱚᱜ ᱚᱱᱟ ᱯᱟᱥᱱᱟᱣ ᱨᱮ ᱟᱹᱰᱤ ᱥᱚᱢᱚᱭ ᱞᱟᱜᱟᱜᱼᱟ᱾ ᱟᱨ ᱡᱚᱠᱷᱚᱱ ᱱᱚᱣᱟ ᱵᱳᱭᱜᱟᱱᱤᱠ ᱠᱟᱱᱟ, ᱱᱚᱣᱟ ᱥᱟᱭᱮᱱᱴᱤᱯᱷᱤᱠ ᱜᱮᱛᱟᱵᱚᱱᱟ ᱡᱟᱦᱟᱸ ᱟᱵᱚᱣᱟᱜ ᱡᱟᱦᱟᱸ ᱚᱞᱪᱤᱠᱤ, ᱛᱚᱵᱮ ᱟᱨᱦᱚᱸ ᱮᱴᱟᱜᱟᱜ, ᱵᱟᱨ ᱵᱟᱨ ᱱᱚᱣᱟᱧ ᱢᱮᱱᱮᱫᱼᱟ ᱡᱮ ᱮᱴᱟᱜᱟᱜ ᱟᱨᱦᱚᱸ ᱩᱰᱩᱠ ᱨᱮᱱᱟᱜ ᱫᱚ ᱪᱮᱫ ᱫᱚᱨᱠᱟᱨ? ᱮᱴᱟᱜᱟᱜ ᱡᱩᱫᱤ ᱩᱰᱩᱠ ᱛᱮᱜᱮ ᱵᱚᱱ ᱛᱟᱦᱮᱱᱟ, ᱛᱚᱵᱮ ᱢᱟ ᱪᱚ ᱯᱟᱥᱱᱟᱣ ᱨᱮ ᱟᱨᱦᱚᱸ ᱩᱱᱟᱹᱜ ᱜᱮ ᱥᱚᱢᱚᱭ ᱞᱟᱜᱟᱣ ᱵᱚᱱᱟ, ᱟᱨᱦᱚᱸ 200 ᱵᱚᱪᱷᱚᱨ, 300 ᱵᱚᱪᱷᱚᱨ, ᱛᱤᱱᱟᱹᱜ ᱫᱤᱱ ᱪᱚ ᱟᱨᱦᱚᱸ ᱮᱴᱟᱜ ᱦᱚᱲᱟᱜ ᱞᱤᱯᱤ ᱛᱮᱜᱮ ᱯᱟᱲᱦᱟᱣ ᱦᱩᱭᱩᱜ ᱛᱟᱵᱚᱱᱟ᱾ ᱟᱨ ᱫᱚᱥᱨᱟ ᱠᱟᱛᱷᱟ ᱠᱟᱱᱟ, ᱡᱮᱢᱚᱱ ᱠᱚ ᱢᱮᱱᱮᱫ ᱛᱟᱵᱚᱱᱟ ᱫᱮᱣᱱᱟᱜᱽᱨᱤ ᱫᱚ ᱟᱥᱟᱱ ᱜᱮᱭᱟ᱾ ᱛᱚ ᱤᱧᱤᱧ ᱢᱮᱱᱟ ᱡᱮ ᱫᱮᱣᱱᱟᱜᱽᱨᱤ ᱫᱚ ᱡᱷᱟᱲᱠᱷᱚᱸᱰ ᱨᱮᱱ ᱦᱚᱲ ᱞᱟᱹᱜᱤᱫ ᱟᱥᱟᱱᱟ᱾ ᱡᱷᱟᱲᱠᱷᱚᱸᱰ ᱨᱮᱱ ᱦᱚᱲ ᱫᱚ ᱪᱮᱫᱟᱜ ᱥᱮ ᱠᱟᱹᱴᱤᱡ ᱠᱷᱚᱱ ᱦᱤᱱᱫᱤ ᱛᱮᱵᱚᱱ ᱯᱟᱲᱦᱟᱣ ᱠᱟᱱᱟ, ᱱᱚᱰᱮ ᱫᱚ ᱦᱤᱱᱫᱤ ᱠᱟᱱᱟ ᱱᱚᱰᱮᱱᱟᱜ ᱨᱟᱡᱽᱵᱷᱟᱥᱟ᱾ ᱛᱚ ᱦᱤᱱᱫᱤ ᱛᱮᱵᱚᱱ ᱯᱟᱲᱦᱟᱜ ᱠᱟᱱᱟ, ᱚᱱᱟ ᱤᱭᱟᱹᱛᱮ ᱟᱥᱟᱱ ᱵᱚᱱ ᱵᱩᱡᱷᱟᱹᱣᱮᱫᱼᱟ᱾ ᱢᱮᱱᱠᱷᱟᱱ ᱵᱟᱝᱜᱟᱞ ᱨᱮᱱ ᱛᱚ ᱟᱥᱟᱱ ᱵᱟᱠᱚ ᱵᱩᱡᱷᱟᱹᱣᱟ᱾ ᱛᱚ ᱵᱟᱝᱜᱟᱞ ᱨᱮᱱ ᱢᱟ ᱵᱟᱝᱞᱟ ᱛᱮᱠᱚ ᱚᱞᱟ, ᱩᱱᱠᱩ ᱦᱚᱸ ᱵᱟᱝᱞᱟ ᱛᱮ ᱥᱟᱱᱛᱟᱞᱤ ᱞᱟᱹᱜᱤᱫ ᱵᱟᱝᱞᱟ ᱦᱚᱨᱚᱯ ᱢᱮᱱᱟᱜ ᱛᱟᱠᱚᱣᱟ᱾ ᱩᱱᱠᱩ ᱦᱚᱸ ᱥᱟᱱᱛᱟᱞᱤ ᱞᱟᱹᱜᱤᱫ ᱵᱟᱝᱞᱟ ᱟᱠᱚ ᱦᱤᱥᱟᱹᱵ ᱛᱮᱠᱚ ᱵᱮᱱᱟᱣ ᱠᱟᱫᱟ ᱡᱮ ᱱᱚᱣᱟ ᱫᱚ ᱧᱚ ᱵᱚᱱ ᱢᱟᱱᱟᱣᱟ, ᱱᱚᱣᱟ ᱫᱚ ᱜᱚ ᱵᱚᱱ ᱢᱟᱱᱟᱣᱟ, ᱱᱚᱣᱟ ᱫᱚ ᱟᱫᱷᱟ ᱜᱚ ᱵᱚᱱ ᱢᱟᱱᱟᱣᱟ᱾ ᱩᱱᱠᱩ ᱦᱚᱸᱠᱚ ᱵᱮᱱᱟᱣ ᱠᱟᱫᱟ᱾ ᱛᱚ ᱩᱱᱠᱩ ᱢᱟ ᱵᱟᱝᱞᱟ ᱛᱮ ᱴᱷᱤᱠ ᱠᱚ ᱵᱩᱡᱷᱟᱹᱣᱟ, ᱚᱱᱠᱟᱜᱮ ᱩᱲᱤᱥᱥᱟ ᱨᱮᱱ ᱩᱲᱤᱭᱟ ᱛᱮ ᱴᱷᱤᱠ ᱠᱚ ᱵᱩᱡᱷᱟᱹᱣᱟ᱾ ᱛᱚ ᱱᱚᱝᱠᱟ ᱠᱟᱛᱮ ᱢᱟ ᱟᱵᱚ ᱵᱚᱱ ᱨᱟᱹᱯᱩᱫ ᱪᱟᱵᱟᱜᱼᱟ᱾ ᱟᱨ ᱟᱵᱚᱣᱟᱜ ᱥᱟᱱᱛᱟᱞᱤ ᱨᱮᱫᱚ ᱛᱤᱥ ᱦᱚᱸ ᱢᱤᱫ ᱫᱚ ᱵᱟᱝ ᱦᱩᱭᱩᱜᱼᱟ, ᱛᱤᱥ ᱦᱚᱸ ᱵᱟᱵᱚᱱ ᱢᱤᱫ ᱫᱟᱲᱮᱭᱟᱜᱼᱟ᱾ ᱟᱨ ᱵᱟᱵᱚᱱ ᱢᱤᱫ ᱫᱟᱲᱮᱭᱟᱜᱼᱟ ᱛᱚ ᱟᱵᱚ ᱛᱟᱞᱟᱨᱮ ᱱᱚᱝᱠᱟ ᱠᱟᱛᱷᱟ ᱨᱟᱯᱟᱪᱟᱜ ᱛᱮᱜᱮ ᱪᱮᱫ ᱠᱷᱟᱡ ᱪᱮᱫ ᱦᱚᱸ ᱵᱟᱵᱚᱱ ᱧᱟᱢᱟ᱾ ᱟᱨ ᱫᱚᱥᱟᱨ ᱠᱟᱛᱷᱟ ᱤᱧ ᱢᱮᱱᱟ ᱡᱮ ᱡᱟᱦᱟᱸ ᱯᱚᱥᱪᱤᱢ ᱵᱟᱝᱜᱟᱞ ᱨᱮ ᱚᱞᱪᱤᱠᱤ ᱥᱟᱱᱛᱟᱞᱤ ᱢᱤᱰᱤᱭᱟᱢ ᱛᱮ ᱚᱸᱰᱮ ᱠᱚ ᱯᱟᱲᱦᱟᱜ ᱠᱟᱱᱟ, ᱩᱱᱠᱩ ᱠᱚ ᱜᱤᱫᱽᱨᱟᱹ ᱫᱚ ᱪᱤᱠᱟᱹ ᱠᱟᱛᱮ ᱠᱚ ᱪᱮᱫ ᱫᱟᱲᱮᱭᱟᱜ ᱠᱟᱱᱟ? ᱚᱱᱟ ᱦᱚᱸ ᱟᱵᱚ ᱡᱟᱹᱛ ᱨᱮᱱ ᱫᱚ ᱵᱟᱝ, ᱮᱴᱟᱜ ᱡᱟᱹᱛ ᱨᱮᱱ ᱦᱚᱸᱠᱚ ᱯᱟᱲᱦᱟᱜ ᱠᱟᱱᱟ ᱠᱚ, ᱮᱴᱟᱜ ᱡᱟᱹᱛᱤ ᱦᱚᱸᱠᱚ ᱯᱟᱲᱦᱟᱜ ᱠᱟᱱᱟ, ᱩᱱᱠᱩ ᱦᱚᱸᱠᱚ ᱪᱮᱫ ᱫᱟᱲᱮᱭᱟᱜ ᱠᱟᱱᱟ᱾ ᱛᱚ ᱤᱧᱟᱹᱜ ᱢᱮᱱ ᱫᱚ ᱡᱮ ᱡᱟᱦᱟᱸ ᱨᱳᱢᱟᱱ ᱛᱮ ᱡᱟᱦᱟᱸ ᱪᱮᱫ ᱨᱮᱱᱟᱜ ᱵᱚᱱ ᱜᱚᱴᱟᱭᱮᱫᱟ, ᱚᱱᱟ ᱠᱷᱚᱱ ᱩᱥᱟᱹᱨᱟ ᱫᱚ ᱚᱞᱪᱤᱠᱤ ᱛᱮᱜᱮᱢ ᱪᱮᱫ ᱫᱟᱲᱮᱭᱟᱜᱼᱟ᱾ ᱟᱨ ᱫᱚᱥᱨᱟ ᱠᱟᱛᱷᱟ, ᱡᱮᱢᱚᱱ ᱩᱱᱠᱩ ᱠᱚ ᱢᱮᱱᱫᱟ ᱵᱤᱮ ᱮᱢᱮ ᱟᱠᱟᱫᱟᱞᱮ, ᱛᱚ ᱟᱞᱮ ᱫᱚ ᱚᱞᱪᱤᱠᱤ ᱫᱚ ᱵᱟᱞᱮ ᱵᱟᱲᱟᱭᱟ᱾ ᱛᱚ ᱚᱞᱪᱤᱠᱤ ᱢᱟ ᱟᱯᱮ ᱢᱟ ᱟᱹᱰᱤ ᱩᱥᱟᱹᱨᱟ ᱯᱮ ᱪᱮᱫ ᱫᱟᱲᱮᱭᱟᱜᱼᱟ᱾ ᱟᱵᱚ ᱥᱟᱱᱛᱟᱲ ᱦᱚᱯᱚᱱ ᱞᱟᱹᱜᱤᱫ ᱢᱟ ᱟᱥᱟᱱ ᱜᱮ, ᱟᱵᱚ ᱨᱚᱲ ᱢᱟᱵᱚᱱ ᱵᱟᱲᱟᱭ ᱜᱮ, ᱨᱚᱲ ᱢᱟᱵᱚᱱ ᱠᱷᱟᱭ ᱵᱟᱲᱟᱭ, ᱚᱱᱟ ᱦᱚᱨᱚᱯ ᱵᱚᱱ ᱪᱮᱫ ᱞᱮᱠᱷᱟᱡ ᱜᱮᱛᱚ᱾ ᱢᱮᱱᱠᱷᱟᱱ ᱡᱟᱦᱟᱸ ᱨᱳᱢᱟᱱ ᱦᱚᱨᱚᱯ ᱫᱚ ᱚᱱᱟ ᱫᱤᱥᱟᱹ ᱨᱮᱫᱚ ᱟᱹᱰᱤ ᱥᱚᱢᱚᱭ ᱞᱟᱜᱟᱣ ᱵᱚᱱᱟ᱾ ᱛᱚ ᱚᱱᱟ ᱤᱭᱟᱹᱛᱮ ᱢᱟ ᱱᱚᱣᱟ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱡᱟᱦᱟᱸ ᱜᱮ ᱟᱯᱮ ᱵᱩᱡᱷᱟᱹᱣ ᱨᱮᱱᱟᱜ ᱤᱧ ᱠᱩᱨᱩᱢᱩᱴᱩ ᱠᱮᱜᱼᱟ, ᱯᱟᱞᱮ ᱤᱧ ᱵᱩᱡᱷᱟᱹᱣᱮᱜᱼᱟ ᱥᱮᱧ ᱦᱩᱫᱤᱥᱮᱜᱼᱟ ᱡᱮ ᱵᱷᱟᱹᱜᱤ ᱥᱟᱺᱦᱤᱡ ᱯᱮ ᱵᱩᱡᱷᱟᱹᱣ ᱠᱟᱜ ᱛᱟᱵᱚᱱᱟ᱾ ᱟᱨ ᱡᱟᱦᱟᱸᱭ ᱠᱚ ᱡᱩᱫᱤ ᱚᱱᱠᱟ ᱠᱚ ᱦᱩᱫᱤᱥᱮᱫ ᱛᱟᱵᱚᱱᱟ, ᱩᱱᱠᱩ ᱴᱷᱮᱱ ᱱᱚᱣᱟ ᱵᱷᱤᱰᱤᱭᱳ ᱠᱩᱞ ᱛᱟᱵᱚᱱ ᱯᱮ᱾ ᱟᱨᱦᱚᱸ ᱡᱩᱫᱤ ᱢᱟᱨᱠᱟᱨ ᱤᱧ ᱧᱟᱢ ᱞᱮᱛᱟᱵᱚᱱ ᱠᱷᱟᱱ ᱟᱨᱦᱚᱸ ᱵᱷᱟᱹᱜᱤ ᱥᱟᱺᱦᱤᱡ ᱩᱱᱠᱩ ᱵᱩᱡᱷᱟᱹᱣ ᱨᱮᱱᱟᱜ ᱵᱚᱱ ᱠᱩᱨᱩᱢᱩᱴᱩᱭᱟ᱾ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾